ᱦᱟᱭ ᱵᱚᱞᱚ, ᱦᱟᱭ ᱵᱚᱞᱚ᱾ ᱱᱩᱠᱩᱭᱟ ᱦᱟᱭ ᱢᱮᱛᱟ ᱠᱚ ᱢᱮ᱾ ᱦᱟᱭ, ᱪᱮᱫ ᱦᱟᱭ ᱦᱟᱱᱟ? ᱯᱮᱭᱟ, ᱩᱢᱤᱫ ᱢᱮᱱᱟᱜᱼᱟ ᱡᱚᱛᱚ ᱯᱮ ᱴᱷᱤᱠ ᱴᱷᱟᱠ ᱜᱮᱭᱟ᱾ ᱟᱨ ᱟᱭᱩᱵ ᱥᱤᱱ ᱧᱮᱞ ᱠᱟᱛᱮ ᱥᱟᱭᱟᱫ ᱯᱮ ᱵᱟᱲᱟᱭ ᱜᱚᱫ ᱠᱮᱫᱟ ᱠᱤ ᱱᱤᱛᱚᱜ ᱟᱞᱮ, ᱤᱧ ᱢᱚᱛᱞᱚᱵ ᱚᱠᱟᱨᱮ ᱢᱤᱱᱟᱹᱧᱟ, ᱵᱟᱯᱞᱟ ᱚᱲᱟᱜ ᱨᱤᱧ ᱦᱮᱡ ᱟᱠᱟᱱᱟ᱾ ᱟᱨ ᱱᱚᱛᱮᱱᱟᱜ ᱴᱳᱴᱟᱞᱤ ᱵᱷᱤᱭᱩᱡᱽ ᱤᱧ ᱩᱫᱩᱜ ᱟᱯᱮ ᱠᱟᱱᱟ ᱠᱤ ᱟᱠᱷᱤᱨ ᱱᱚᱛᱮᱱᱟᱜ ᱵᱷᱤᱭᱩᱡᱽ ᱪᱮᱫ ᱞᱮᱠᱟ ᱢᱮᱱᱟᱜᱼᱟ ᱟᱨ ᱵᱟᱯᱞᱟ ᱚᱲᱟᱜ ᱨᱮᱱᱟᱜ ᱵᱷᱤᱭᱩᱡᱽ ᱪᱮᱫ ᱞᱮᱠᱟ ᱢᱮᱱᱟᱜᱼᱟ, ᱡᱚᱛᱚᱣᱟᱜ ᱱᱚᱰᱮ ᱜᱮ ᱡᱚᱛᱚ ᱯᱮ ᱵᱟᱲᱟᱭ ᱫᱟᱲᱮᱭᱟᱜᱼᱟ᱾ ᱯᱷᱤᱞᱦᱟᱞ ᱱᱚᱣᱟ ᱵᱷᱤᱰᱤᱭᱳ ᱥᱴᱟᱨᱴᱤᱝ ᱠᱷᱚᱱ ᱯᱩᱨᱟᱹ ᱮᱱᱰ ᱦᱟᱹᱵᱤᱡ ᱯᱮ ᱛᱟᱦᱮᱱᱟ, ᱛᱚᱵᱮ ᱯᱮ ᱵᱟᱲᱟᱭ ᱫᱟᱲᱮᱭᱟᱜᱼᱟ ᱠᱤ ᱱᱚᱛᱮᱱᱟᱜ ᱪᱮᱫ ᱞᱮᱠᱟ ᱵᱷᱤᱭᱩᱡᱽ ᱢᱮᱱᱟᱜᱼᱟ᱾ ᱟᱨ ᱯᱟᱨᱥᱱᱟᱛᱷ ᱠᱚ ᱥᱟᱭᱟᱫ ᱟᱹᱰᱤ ᱱᱤᱭᱟᱨᱮᱥᱴ ᱨᱮ ᱢᱮᱱᱟᱜᱼᱟ, ᱛᱚ ᱚᱱᱟ ᱣᱟᱡᱟ ᱛᱮ ᱟᱯᱮ ᱡᱚᱛᱚ ᱯᱮ ᱵᱟᱲᱟᱭ ᱫᱟᱲᱮᱭᱟᱜᱼᱟ ᱠᱤ ᱱᱟᱛᱮ ᱢᱮᱱᱟᱜ ᱠᱚᱣᱟ ᱠᱩᱪ ᱵᱟᱨᱟᱛᱤ ᱯᱟᱨᱴᱤ ᱣᱟᱜᱮᱨᱟ᱾ ᱛᱚ ᱯᱷᱟᱭᱱᱟᱞᱤ ᱟᱯ ᱪᱮᱫ ᱦᱩᱭᱩᱜ ᱠᱟᱱᱟ ᱞᱟᱦᱟ ᱥᱮᱫ ᱤᱧ ᱡᱚᱛᱚᱧ ᱩᱫᱩᱜ ᱯᱮᱭᱟ ᱟᱨ ᱢᱟᱲᱣᱟᱧ ᱩᱫᱩᱜ ᱯᱮᱭᱟ ᱱᱚᱛᱮ ᱟᱞᱮ ᱫᱤᱥᱚᱢ ᱚᱠᱟ ᱞᱮᱠᱟ ᱠᱚ ᱢᱟᱲᱣᱟᱭ ᱛᱟᱦᱮᱱᱟ᱾ ᱛᱚ ᱜᱟᱭᱤᱡ, ᱯᱷᱟᱭᱱᱟᱞᱤ ᱨᱩᱨᱟᱞ ᱮᱨᱤᱭᱟ ᱠᱟᱱᱟ ᱱᱚᱛᱮ, ᱠᱚᱭ ᱚᱱᱠᱟ ᱦᱳᱴᱮᱞ ᱣᱟᱜᱮᱨᱟ ᱨᱮᱱᱟᱜ ᱥᱩᱵᱤᱫᱷᱟ ᱵᱟᱹᱱᱩᱜᱼᱟ, ᱛᱚ ᱱᱚᱛᱮ ᱜᱮ ᱢᱤᱫᱴᱮᱱ ᱟᱭᱤᱥᱠᱨᱤᱢ ᱧᱟᱢ ᱦᱩᱭ ᱠᱟᱱᱟ, ᱛᱚ ᱚᱱᱟᱜᱮ ᱯᱷᱤᱞᱦᱟᱞ ᱡᱚᱢ ᱦᱩᱭᱩᱜ ᱠᱟᱱᱟ᱾ ᱟᱨ ᱱᱚᱛᱮᱱᱟᱜ ᱡᱮ ᱵᱮᱠ ᱵᱷᱤᱭᱩᱡᱽ ᱢᱮᱱᱟᱜᱼᱟ ᱡᱟᱦᱟᱸ ᱥᱮᱫ, ᱛᱚ ᱡᱚᱛᱚᱣᱟᱜ ᱤᱧ ᱩᱫᱩᱜ ᱯᱮᱭᱟ ᱦᱟᱸᱜ᱾ ᱟᱨ ᱵᱟᱯᱞᱟ ᱚᱲᱟᱜ ᱠᱩᱪ ᱱᱚᱜᱼᱚ ᱱᱚᱝᱠᱟ ᱢᱮᱱᱟᱜᱼᱟ ᱱᱚᱛᱮ, ᱦᱮᱸ ᱥᱮ᱾ ᱛᱚ ᱪᱟᱞᱟᱣ ᱦᱩᱭᱩᱜᱼᱟ, ᱯᱟᱛᱟ ᱵᱟᱹᱱᱩᱜᱼᱟ, ᱢᱟᱲᱣᱟ ᱞᱟᱛᱟᱨ ᱥᱮᱫ ᱵᱚᱞᱚ ᱨᱮᱱᱟᱜ ᱮᱞᱟᱣ ᱢᱮᱱᱟᱜᱼᱟ ᱠᱤ ᱵᱟᱹᱱᱩᱜᱼᱟ᱾ ᱯᱷᱟᱭᱱᱟᱞᱤ ᱱᱤᱛ ᱱᱤᱛ ᱜᱮᱞᱮ ᱦᱮᱡ ᱟᱠᱟᱱᱟ, ᱛᱚ ᱛᱟᱭᱚᱢ ᱛᱮᱜᱮᱧ ᱩᱫᱩᱜ ᱟᱯᱮᱭᱟ ᱦᱟᱸᱜ, ᱱᱤᱛ ᱨᱮᱫᱚ ᱵᱟᱝ᱾ ᱜᱟᱭᱤᱡ, ᱯᱷᱟᱭᱱᱟᱞᱤ ᱱᱚᱛᱮᱱᱟᱜ ᱡᱟᱦᱟᱸ ᱱᱤᱛᱚᱜ ᱥᱤᱱ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱠᱩᱪ ᱢᱮᱱᱟᱜᱼᱟ᱾ ᱟᱨ ᱛᱚ ᱭᱟᱨ ᱮᱠᱪᱩᱭᱟᱞ ᱨᱮ ᱨᱩᱨᱟᱞ ᱮᱨᱤᱭᱟ ᱠᱟᱱ ᱜᱮᱭᱟ᱾ ᱛᱚ ᱪᱮᱫ ᱵᱚᱱ ᱢᱮᱱᱟ ᱮᱱᱛᱮᱫ, ᱟᱵᱚ ᱥᱟᱱᱛᱟᱲ ᱡᱟᱫᱟᱛᱟᱨ ᱨᱩᱨᱟᱞ ᱮᱨᱤᱭᱟ ᱨᱮᱜᱮ ᱵᱚᱱ ᱛᱟᱦᱮᱱ ᱠᱟᱱᱟ᱾ ᱟᱨ ᱱᱚᱰᱮ ᱠᱷᱚᱱ ᱥᱟᱭᱟᱫ ᱵᱮᱠ ᱥᱟᱭᱤᱰ ᱨᱮ ᱯᱟᱨᱚᱥᱱᱟᱛᱷ ᱢᱮᱱᱟᱜᱼᱟ, ᱛᱚ ᱥᱟᱭᱟᱫ ᱤᱱᱟᱹᱜ ᱠᱞᱤᱭᱟᱨᱤᱴᱤ ᱵᱟᱹᱱᱩᱜᱼᱟ, ᱟᱨ ᱵᱟᱝ ᱧᱮᱞ ᱧᱟᱢᱚᱜ ᱴᱷᱤᱠᱚᱜ ᱠᱟᱱᱟ᱾ ᱟᱨ ᱵᱟᱹᱠᱤ ᱱᱚᱛᱮ ᱯᱟᱦᱟᱲ ᱜᱮ ᱯᱟᱦᱟᱲ ᱢᱮᱱᱟᱜᱼᱟ, ᱢᱚᱛᱞᱚᱵ ᱡᱮᱭᱥᱮ ᱠᱤ ᱯᱮ ᱧᱮᱞ ᱧᱟᱢ ᱠᱮᱫᱟ ᱦᱟᱱᱟ ᱵᱩᱨᱩ ᱧᱮᱞᱚᱜ ᱠᱟᱱᱟ ᱥᱮ, ᱛᱚ ᱚᱱᱟ ᱦᱚᱸ ᱢᱤᱫᱴᱮᱡ ᱪᱷᱳᱴᱟ ᱯᱟᱨᱚᱥᱱᱟᱛᱷ ᱨᱮᱱᱟᱜ ᱯᱟᱨᱴᱥ ᱠᱟᱱ ᱜᱮᱭᱟ᱾ ᱟᱨ ᱞᱟᱦᱟ ᱥᱮᱫ ᱪᱟᱞᱟᱣ ᱠᱟᱛᱮ ᱦᱩᱭᱩᱜᱼᱟ ᱠᱤ ᱪᱮᱫ ᱞᱮᱠᱟ ᱢᱮᱱᱟᱜᱼᱟ ᱵᱟᱹᱱᱩᱜᱼᱟ, ᱡᱚᱛᱚᱣᱟᱜ ᱦᱟᱸᱜ ᱧᱮᱞ ᱦᱩᱭᱩᱜᱼᱟ᱾ ᱛᱚ ᱫᱮᱞᱟ ᱵᱚᱱ ᱧᱮᱞᱟ ᱯᱷᱟᱭᱱᱟᱞ᱾ ᱛᱚ ᱱᱚᱣᱟ ᱢᱤᱫᱴᱮᱡ ᱜᱟᱹᱰᱤ ᱞᱮ ᱟᱹᱜᱩ ᱠᱟᱜᱼᱟ, ᱚᱱᱟ ᱢᱤᱫᱴᱮᱡ, ᱟᱨ ᱱᱚᱣᱟ ᱢᱤᱫᱴᱮᱡ, ᱟᱨ ᱢᱤᱫᱴᱮᱡ ᱦᱟᱸᱰᱮ ᱱᱟᱰᱮ᱾ ᱛᱚ ᱟᱨ ᱢᱤᱫᱴᱮᱡ ᱦᱟᱸᱰᱮ ᱱᱟᱰᱮ ᱫᱩᱞᱦᱟ ᱜᱟᱹᱰᱤ ᱛᱟᱞᱮ, ᱟᱨ ᱱᱚᱣᱟ ᱰᱤᱡᱮ ᱜᱟᱹᱰᱤ ᱠᱟᱱᱟ᱾ ᱛᱚ ᱜᱟᱹᱰᱤ ᱠᱚᱫᱚ ᱢᱚᱛᱞᱚᱵ ᱯᱟᱸᱪ ᱪᱷᱚᱴᱤ ᱞᱮ ᱟᱹᱜᱩ ᱠᱟᱜ ᱜᱮᱭᱟ᱾ ᱟᱨ ᱫᱮᱞᱟ ᱞᱟᱦᱟ ᱥᱮᱫ ᱧᱮᱞ ᱦᱩᱭᱩᱜᱼᱟ ᱪᱮᱫ᱾ ᱵᱟᱯᱞᱟ ᱚᱲᱟᱜ ᱨᱮᱱᱟᱜ ᱠᱩᱪ ᱱᱚᱜᱼᱚ ᱱᱚᱝᱠᱟ ᱮᱨᱮᱧᱡᱽᱢᱮᱱᱴ ᱢᱮᱱᱟᱜᱼᱟ, ᱞᱟᱭᱤᱴ ᱣᱟᱜᱮᱨᱟ᱾ ᱟᱨ ᱵᱟᱹᱠᱤ ᱥᱟᱵᱟᱜ ᱧᱮᱞ ᱦᱩᱭᱩᱜᱼᱟ ᱠᱤ ᱪᱮᱫ ᱞᱮᱠᱟ ᱢᱮᱱᱟᱜ ᱵᱟᱹᱱᱩᱜᱼᱟ᱾ ᱠᱟᱛᱮᱭᱟ? तो बहुत सारे लोग आए हुए हैं और ᱥᱟᱱᱟᱢ ᱠᱚ ᱥᱟᱱᱟᱢ ᱟᱞᱮ ᱚᱲᱟᱜ ᱥᱮᱫ ᱨᱮ ᱠᱟᱱᱟ, ᱢᱚᱛᱞᱚᱵ ᱵᱟᱨᱟᱛᱤ ᱯᱟᱨᱴᱤ ᱠᱟᱱᱟ ᱟᱞᱮ ᱫᱚ᱾ ᱟᱨ ᱱᱚᱣᱟ ᱫᱚ ᱞᱟᱲᱠᱤᱭᱟᱜ ᱚᱲᱟᱜ ᱠᱟᱱᱟ᱾ ᱟᱨ ᱱᱚᱰᱮᱱᱟᱜ ᱮᱨᱮᱧᱡᱽᱢᱮᱱᱴ ᱪᱮᱫ ᱞᱮᱠᱟ ᱢᱮᱱᱟᱜᱼᱟ ᱧᱮᱞ ᱫᱟᱲᱮᱭᱟᱜ ᱯᱮ᱾ ᱛᱚ ᱦᱟᱞᱟᱸᱠᱤ ᱭᱟᱨ ᱯᱷᱤᱞᱦᱟᱞ ᱫᱚ ᱟᱨ ᱰᱤᱡᱮ ᱨᱮ ᱤᱭᱟᱹ ᱢᱮᱱᱟᱜᱼᱟ, ᱥᱟᱭᱟᱫ ᱵᱷᱚᱭᱮᱥ ᱢᱮᱱᱟᱜᱼᱟ᱾ ᱜᱟᱭᱤᱡᱽ, ᱱᱚᱛᱮ ᱦᱮᱡ ᱪᱩᱠᱟᱹᱣ ᱠᱟᱱᱟᱞᱮ ᱱᱤᱛᱚᱜ ᱫᱚ ᱛᱷᱚᱲᱟ ᱜᱟᱱ ᱱᱚᱛᱮᱱᱟᱜ ᱮᱨᱤᱭᱟ ᱨᱮᱱᱟᱜ ᱛᱷᱚᱲᱟ ᱜᱟᱱ ᱧᱮᱞ ᱫᱟᱞᱮ, ᱱᱚᱛᱮᱱᱟᱜ ᱮᱨᱤᱭᱟ ᱪᱮᱫ ᱞᱮᱠᱟ ᱢᱮᱱᱟᱜᱼᱟ᱾ ᱛᱚ ᱧᱮᱞ ᱫᱟᱲᱮᱭᱟᱜ ᱯᱮ, ᱦᱟᱞᱟᱸᱠᱤ ᱟᱭᱢᱟ ᱠᱤᱪᱷᱩ ᱵᱞᱚᱜ ᱵᱟᱹᱧ ᱩᱫᱩᱜ ᱫᱟᱲᱮᱭᱟᱜ ᱯᱮᱭᱟ, ᱪᱮᱫᱟᱜ ᱥᱮ ᱛᱷᱚᱲᱟ ᱜᱟᱱ ᱵᱤᱡᱤ ᱧᱚᱜ ᱢᱤᱱᱟᱹᱧᱟ ᱛᱷᱚᱲᱟ, ᱟᱨ ᱚᱱᱟ ᱣᱟᱡᱟᱦ ᱛᱮ ᱱᱚᱣᱟ ᱫᱚᱯᱮ ᱧᱮᱞ ᱫᱟᱲᱮᱭᱟᱜᱼᱟ, ᱥᱟᱭᱟᱫ ᱥᱚᱝ ᱠᱚᱨᱮ ᱯᱮ ᱟᱸᱡᱚᱢ ᱠᱟᱜᱼᱟ, ᱛᱤᱨᱤᱞ, ᱱᱚᱣᱟ ᱠᱟᱱ ᱜᱮᱭᱟ ᱛᱤᱨᱤᱞ ᱫᱟᱨᱮ ᱫᱚ᱾ ᱛᱚ ᱠᱩᱪ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱯᱮ ᱯᱩᱨᱟᱹ ᱟᱪᱪᱷᱟ ᱛᱮ᱾ ᱟᱨ ᱱᱚᱣᱟ ᱫᱚ ᱠᱟᱱᱟ ᱛᱟᱨᱚᱵ ᱫᱟᱨᱮ᱾ ᱛᱚ ᱧᱮᱞ ᱫᱟᱲᱮᱭᱟᱜ ᱯᱮ, ᱱᱚᱣᱟ ᱫᱚ ᱛᱟᱨᱚᱵ ᱠᱟᱱᱟ᱾ ᱛᱚ ᱟᱭᱢᱟ ᱱᱚᱛᱮ ᱫᱚ ᱯᱩᱨᱟᱹ ᱱᱮᱪᱟᱨᱟᱞᱤ ᱥᱮᱱᱥ ᱟᱯᱮ ᱯᱮ ᱧᱮᱞ ᱫᱟᱲᱮᱭᱟᱜᱼᱟ ᱯᱩᱨᱟᱹ ᱜᱮ ᱯᱩᱨᱟᱹ᱾ ᱦᱟᱞᱟᱸᱠᱤ ᱱᱤᱛᱚᱜ ᱫᱚ ᱚᱴᱚᱢᱟᱱ ᱥᱤᱡᱮᱱ ᱤᱭᱟᱹᱛᱮ, ᱯᱟᱛᱡᱷᱟᱲ ᱤᱭᱟᱹᱛᱮ ᱯᱟᱛᱟ ᱵᱟᱝ ᱪᱟᱞᱟᱜ ᱠᱟᱱᱟ, ᱵᱟᱹᱠᱤ ᱫᱚ ᱯᱩᱨᱟᱹ ᱡᱚᱵᱚᱨᱡᱚᱥᱛ ᱥᱤᱱ ᱜᱮ ᱢᱮᱱᱟᱜᱼᱟ, ᱮᱠᱫᱚᱢ ᱮᱠ ᱥᱮ ᱮᱠ ᱵᱷᱤᱭᱩᱡᱽ ᱢᱮᱱᱟᱜᱼᱟ᱾ ᱛᱚ ᱧᱮᱞ ᱫᱟᱲᱮᱭᱟᱜ ᱯᱮ᱾ ᱛᱚ ᱪᱚᱞᱚ ᱜᱟᱭᱤᱡᱽ, ᱵᱮᱠ ᱠᱮᱢᱮᱨᱟ ᱛᱮᱧ ᱩᱫᱩᱜ ᱠᱟᱱᱟ᱾ ᱛᱚ ᱜᱟᱭᱤᱡᱽ, ᱱᱚᱛᱮᱱᱟᱜ ᱡᱟᱭᱜᱟ ᱠᱚ ᱱᱚᱜᱼᱚ ᱱᱚᱝᱠᱟ ᱯᱮ ᱧᱮᱞ ᱫᱟᱲᱮᱭᱟᱜᱼᱟ᱾ ᱟᱨ ᱴᱳᱴᱟᱞᱤ ᱱᱮᱪᱟᱨᱟᱞ ᱥᱮᱱᱥ ᱱᱚᱛᱮ ᱫᱚ ᱧᱮᱞ ᱨᱮ ᱧᱟᱢᱚᱜ ᱠᱟᱱᱟ, ᱧᱮᱞ ᱨᱮᱭᱟᱜ ᱧᱟᱢᱚᱜ ᱠᱟᱱᱟ᱾ ᱮᱭᱥᱮ ᱫᱚ ᱵᱟᱹᱱᱩᱜᱼᱟ ᱠᱤ ᱱᱮᱪᱟᱨᱟᱞ ᱥᱮᱱᱥ ᱵᱟᱹᱱᱩᱜᱼᱟ, ᱯᱩᱨᱟᱹ ᱠᱮ ᱯᱩᱨᱟᱹ ᱱᱮᱪᱟᱨᱟᱞ ᱥᱮᱱᱥ ᱜᱮ ᱧᱟᱢᱚᱜᱼᱟ ᱱᱚᱛᱮ ᱫᱚ᱾ ᱟᱨ ᱟᱜᱟᱨ ᱞᱟᱦᱟ ᱥᱮᱱᱟᱜ ᱥᱤᱱ ᱨᱮᱱᱟᱜ ᱵᱚᱱ ᱠᱟᱛᱷᱟᱭ ᱠᱷᱟᱡ ᱫᱚ ᱧᱮᱞ ᱫᱟᱲᱮᱭᱟᱜ ᱯᱮ, ᱱᱚᱜᱼᱚ ᱱᱚᱝᱠᱟ ᱢᱮᱱᱟᱜᱼᱟ᱾ ᱟᱨ ᱱᱚᱰᱮ ᱠᱷᱚᱱ ᱠᱩᱪ ᱯᱟᱨᱥᱱᱟᱛᱷ ᱨᱮᱭᱟᱜ ᱡᱚ ᱵᱷᱤᱭᱩᱡᱽ ᱢᱮᱱᱟᱜᱼᱟ ᱥᱮ, ᱠᱩᱪ ᱱᱚᱜᱼᱚ ᱱᱚᱝᱠᱟ, ᱦᱟᱱᱟ ᱠᱟᱱᱟ ᱚᱱᱟ ᱯᱟᱨᱥᱱᱟᱛᱷ᱾ ᱛᱚ ᱦᱟᱞᱟᱸᱠᱤ ᱠᱮᱢᱮᱨᱟ ᱡᱩᱢ ᱟᱣᱩᱴ ᱠᱟᱛᱮ ᱤᱱᱟᱹᱜ ᱵᱮᱥ ᱥᱟᱭᱟᱫ ᱵᱟᱯᱮ ᱧᱮᱞ ᱧᱟᱢ ᱫᱟᱲᱮᱭᱟᱜ ᱠᱟᱱᱟ, ᱵᱟᱴ ᱚᱱᱟ ᱠᱟᱱ ᱜᱮᱭᱟ ᱯᱟᱨᱥᱱᱟᱛᱷ ᱫᱚ᱾ ᱦᱟᱭ ᱵᱚᱞᱚ, ᱦᱟᱭ ᱵᱚᱞᱚ, ᱱᱩᱠᱩ ᱦᱟᱭ ᱢᱮᱛᱟ ᱠᱚ ᱢᱮ᱾ ᱦᱟᱭ, ᱪᱮᱫ ᱦᱟᱭ? ᱟᱪᱪᱷᱟ ᱛᱮ ᱦᱟᱭ ᱢᱮᱛᱟ ᱠᱚ ᱢᱮ᱾ ᱵᱟᱨᱟᱛᱤᱢ ᱦᱮᱡ ᱠᱟᱱᱟ ᱥᱮ? ᱱᱚᱝᱠᱟ ᱠᱚ ᱢᱮ᱾ ᱵᱟᱨᱟᱛᱤᱢ ᱦᱮᱡ ᱠᱟᱱᱟ ᱥᱮ? ᱣᱟᱣ᱾ ᱛᱚ ᱪᱮᱫ ᱠᱚᱠᱚ ᱡᱚᱢ ᱦᱚᱪᱚ ᱠᱮᱫ ᱢᱮᱭᱟ ᱵᱟᱨᱟᱛᱤ ᱨᱮ? ᱦᱮᱸ, ᱡᱳᱨ ᱛᱮ ᱨᱚᱲ ᱢᱮ᱾ ᱪᱮᱫ ᱮᱢ ᱡᱚᱢ ᱠᱮᱫᱟ? ᱞᱟᱹᱰᱩ᱾ ᱞᱟᱹᱰᱩ? ᱢᱮᱱᱫᱟᱭ ᱵᱟᱨᱟᱛᱤ ᱨᱮᱫᱚ ᱞᱟᱹᱰᱩ ᱠᱚ ᱮᱢᱚᱜ ᱠᱟᱱᱟ᱾ ᱫᱟᱠᱟ ᱵᱟᱢ ᱡᱚᱢ ᱠᱮᱫᱟ? ᱫᱟᱠᱟ ᱦᱮᱸ ᱜᱮ᱾ ᱪᱚᱞᱚ, ᱟᱪᱪᱷᱟ ᱜᱮᱭᱟ᱾ ᱱᱩᱭ ᱢᱤᱫᱴᱮᱡ ᱵᱟᱪᱪᱟ ᱟᱞᱮ ᱥᱟᱶᱛᱮ ᱦᱮᱡ ᱠᱟᱱᱟᱭ᱾ ᱟᱨ ᱱᱩᱭ ᱦᱚᱸ ᱟᱱᱮ ᱣᱟᱞᱟ ᱟᱯᱠᱟᱢᱤᱝ ᱤᱭᱩᱴᱩᱵᱟᱨ ᱠᱟᱱᱟᱭ᱾ ᱛᱚ ᱟᱞᱮ ᱠᱚ ᱪᱮᱫ ᱞᱮᱠᱟ ᱧᱮᱞ ᱞᱮᱭᱟ, ᱚᱱᱟ ᱦᱤᱥᱟᱹᱵ ᱛᱮᱜᱮ ᱱᱩᱭ ᱦᱚᱸ ᱠᱩᱪ ᱤᱭᱟᱹ ᱪᱮᱫᱟ ᱛᱷᱚᱲᱟ ᱜᱟᱱ᱾ ᱛᱚ ᱪᱚᱞᱚ ᱜᱟᱭᱤᱡ, ᱟᱨ ᱥᱚᱵ ᱵᱟᱲᱤᱭᱟ ᱜᱮᱭᱟ᱾ ᱱᱚᱛᱮᱱᱟᱜ ᱢᱳᱥᱚᱢ ᱟᱪᱟᱱᱚᱠ ᱠᱷᱟᱨᱟᱯ ᱠᱟᱱᱟ, ᱴᱷᱤᱠ ᱥᱮ, ᱟᱪᱟᱱᱚᱠ ᱱᱚᱰᱮ ᱣᱮᱫᱟᱨ ᱠᱷᱟᱨᱟᱯ ᱱᱟ᱾ ᱟᱨ ᱣᱮᱫᱟᱨ ᱠᱷᱟᱨᱟᱯ ᱢᱟᱱᱮ ᱢᱚᱛᱞᱚᱵ ᱱᱚᱛᱮ ᱛᱷᱚᱲᱟ ᱥᱟ ᱫᱟᱜ ᱞᱮᱠᱟ ᱟᱸᱫᱷᱤ ᱞᱮᱠᱟ ᱱᱤᱛᱚᱜ ᱦᱮᱡ ᱞᱮᱱᱟ ᱛᱷᱚᱲᱟ ᱛᱷᱚᱲᱟ, ᱴᱷᱤᱠ ᱥᱮ᱾ ᱟᱨ ᱱᱚᱣᱟ ᱯᱮ ᱧᱮᱞ ᱫᱟᱲᱮᱭᱟᱜᱼᱟ ᱱᱚᱛᱮᱱᱟᱜ ᱡᱮ ᱱᱮᱪᱟᱨᱟᱞ ᱵᱷᱤᱭᱩᱡᱽ᱾ ᱟᱨ ᱱᱚᱣᱟ ᱟᱛᱳ ᱨᱮᱭᱟᱜ ᱧᱩᱛᱩᱢ ᱫᱚ ᱠᱟᱱᱟ ᱴᱮᱥᱟᱯᱷᱩᱞᱤ, ᱦᱮᱸ ᱥᱮ᱾ ᱛᱚ ᱥᱟᱭᱟᱫ ᱮᱢᱮᱡᱤᱝ ᱧᱩᱛᱩᱢ ᱯᱮ ᱟᱸᱡᱚᱢ ᱫᱟᱲᱮᱭᱟᱜᱼᱟ᱾ ᱛᱚ ᱚᱱᱟᱛᱮ ᱩᱱᱟᱹᱜ ᱡᱟᱫᱟ ᱴᱮᱱᱥᱚᱱ ᱦᱟᱛᱟᱣ ᱨᱮᱱᱟᱜ ᱡᱟᱹᱨᱩᱨᱟᱛ ᱵᱟᱹᱱᱩᱜᱼᱟ ᱠᱤ ᱟᱨ ᱪᱮᱫ ᱞᱮᱠᱟ ᱟᱛᱳ ᱨᱮᱭᱟᱜ ᱧᱩᱛᱩᱢ ᱢᱮᱱᱟᱜᱼᱟ, ᱴᱷᱤᱠ ᱥᱮ᱾ ᱪᱚᱞᱚ ᱵᱟᱲᱤᱭᱟ᱾